ᱥᱟᱱᱟᱢ ᱵᱚᱭᱦᱟ ᱠᱚ ᱡᱚᱦᱟᱨ ᱜᱮ᱾ ᱮᱛᱚᱦᱚᱵ ᱨᱮ ᱥᱟᱱᱟᱢ ᱠᱚ ᱟᱨᱦᱚᱸ ᱱᱚᱣᱟ ᱳᱰᱤᱥᱟ, ᱡᱷᱟᱲᱠᱷᱚᱸᱰ, ᱵᱤᱦᱟᱨ, ᱵᱮᱝᱜᱚᱞ ᱡᱟᱦᱟᱸ ᱨᱮᱜᱮ ᱢᱮᱱᱟᱜ ᱟᱠᱟᱫ ᱵᱚᱱ ᱫᱷᱟᱹᱨᱛᱤ ᱯᱩᱨᱤ ᱨᱮᱱᱟᱜ ᱟᱹᱫᱤᱢ ᱡᱟᱹᱛᱤ ᱠᱚ ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ ᱤᱧ ᱪᱟᱞ ᱠᱮᱜᱼᱟ᱾ ᱛᱮᱦᱮᱧ ᱟᱨᱦᱚᱸ ᱢᱤᱫᱴᱤᱡ ᱴᱚᱯᱤᱠ ᱪᱮᱛᱟᱱ ᱛᱟᱵᱚ ᱟᱯᱮ ᱠᱚ ᱪᱮᱛᱟᱱ ᱨᱮ ᱰᱤᱥᱠᱟᱥᱚᱱ ᱞᱟᱹᱜᱤᱫ ᱤᱧ ᱟᱹᱜᱩ ᱟᱠᱟᱫ, ᱜᱟᱞᱚᱪ ᱤᱧ ᱟᱹᱜᱩ ᱟᱠᱟᱫ᱾ ᱢᱮᱱᱠᱷᱟᱱ ᱩᱱᱟᱹᱜ ᱰᱷᱮᱨ ᱤᱧ ᱯᱳᱥᱴ ᱠᱮᱜᱼᱟ, ᱚᱱᱟ ᱠᱚᱨᱮᱱᱟᱜ ᱢᱟ ᱨᱤᱯᱞᱟᱭ ᱢᱟ ᱱᱟᱦᱟᱜ ᱵᱟᱭ ᱦᱤᱡᱩᱜ ᱠᱟᱱ ᱜᱮᱭᱟ᱾ ᱨᱤᱯᱞᱟᱭ ᱢᱟᱱᱮ ᱪᱮᱫ? ᱠᱚᱢᱮᱱᱴ ᱟᱠᱟᱨ ᱛᱮᱜᱮ ᱚᱱᱟ ᱵᱚᱱ ᱢᱮᱱᱟ ᱨᱤᱯᱞᱟᱭ ᱢᱟ, ᱱᱚᱣᱟ ᱢᱟ ᱤᱭᱩᱴᱤᱭᱩᱵ ᱨᱮᱢᱟ᱾ ᱡᱮᱦᱮᱛᱩ ᱢᱤᱫᱴᱤᱡ ᱟᱣᱟᱨᱱᱮᱥ ᱫᱣᱟᱨᱟ ᱛᱮᱜᱮ ᱟᱵᱚ ᱦᱚᱲ ᱵᱚᱱ ᱢᱟᱱᱮ ᱥᱩᱥᱟᱹᱨᱚᱜᱼᱟ, ᱟᱣᱟᱨᱱᱮᱥ ᱫᱣᱟᱨᱟ ᱛᱮᱜᱮ ᱟᱵᱚ ᱦᱚᱲ ᱵᱚᱱ ᱥᱮᱪᱮᱫᱚᱜᱼᱟ᱾ ᱟᱣᱟᱨᱱᱮᱥ ᱫᱚ ᱢᱤᱫᱴᱤᱡ ᱟᱹᱰᱤ ᱢᱟᱨᱟᱝ ᱡᱤᱱᱤᱥ ᱠᱟᱱᱟ᱾ ᱡᱟᱦᱟᱸ ᱞᱮᱠᱟ ᱟᱵᱚ ᱵᱚᱱ ᱢᱮᱱᱮᱫᱼᱟ, ᱵᱟᱝᱟ ᱯᱤᱠᱪᱟᱨ ᱫᱚ ᱦᱟᱱᱟ ᱱᱟᱣᱟ ᱠᱚ ᱧᱮᱞᱮᱜᱼᱟ, ᱯᱤᱠᱪᱟᱨ ᱫᱚ ᱢᱤᱫᱴᱤᱡ ᱟᱵᱚ ᱠᱚ ᱢᱤᱫᱴᱤᱡ ᱢᱟᱱᱮ ᱟᱣᱟᱨᱱᱮᱥ ᱦᱚᱸᱠᱚ ᱠᱚᱨᱟᱣᱟ ᱯᱤᱠᱪᱟᱨ ᱫᱣᱟᱨᱟ ᱛᱮ᱾ ᱡᱟᱦᱟᱸ ᱞᱮᱠᱟ ᱢᱤᱫᱴᱤᱡ ᱢᱟᱱᱮ ᱱᱤᱛᱚᱜ ᱢᱟᱱᱮ ᱞᱚ ᱰᱤᱯᱟᱨᱴᱢᱮᱱᱴ ᱨᱮᱦᱚᱸ ᱡᱩᱰᱤᱥᱤᱭᱟᱞ ᱠᱚ ᱱᱚᱝᱠᱟ ᱠᱚ ᱦᱩᱭᱩᱜ ᱠᱟᱱᱟ, ᱟᱣᱟᱨᱱᱮᱥ ᱛᱟᱠᱚ ᱩᱱᱟᱹᱜ ᱪᱟᱹᱞᱩᱜ ᱠᱟᱱᱟ ᱫᱚ, ᱢᱟᱱᱮ ᱟᱹᱰᱤ ᱜᱟᱱ ᱜᱮ ᱟᱣᱟᱨᱱᱮᱥ ᱫᱣᱟᱨᱟ ᱛᱮᱜᱮ ᱦᱚᱲ ᱢᱟᱱᱮ ᱚᱱᱟ ᱱᱤᱭᱚᱢ ᱠᱟᱹᱱᱩᱱ ᱨᱮᱱᱟᱜ ᱠᱚ ᱥᱚᱢᱡᱷᱟᱹᱣ ᱠᱚᱣᱟ᱾ ᱚᱱᱠᱟ ᱜᱮ ᱢᱤᱫᱴᱤᱡ ᱟᱵᱚ ᱦᱚᱸ ᱢᱤᱫᱴᱤᱡ ᱟᱣᱟᱨᱱᱮᱥ ᱫᱚ ᱱᱚᱣᱟ ᱡᱚᱛᱚ ᱦᱚᱲ ᱜᱮ ᱡᱮ ᱡᱟᱦᱟᱨ ᱤᱭᱟᱹᱛᱮ ᱢᱤᱫᱴᱤᱡ ᱟᱣᱟᱨᱱᱮᱥ ᱵᱚᱱ ᱪᱟᱹᱞᱩ ᱠᱟᱜ ᱮᱱᱟᱝ ᱟᱵᱚ ᱥᱟᱱᱛᱟᱲ ᱥᱚᱢᱟᱡᱽ ᱨᱮ᱾ ᱟᱨ ᱚᱱᱠᱟ ᱜᱮ ᱛᱮᱦᱮᱧ ᱢᱤᱫᱴᱤᱡ ᱤᱧ ᱟᱹᱜᱩ ᱟᱠᱟᱫ ᱢᱤᱫᱴᱤᱡ ᱟᱵᱚ ᱟᱥᱮᱠᱟ ᱤᱫᱤ ᱠᱟᱛᱮ᱾ ᱟᱨ ᱚᱱᱛᱮ ᱢᱟ ᱠᱟᱞᱪᱟᱨ ᱢᱮᱱᱛᱮ ᱠᱚ ᱢᱮᱛᱟᱜ ᱛᱟᱦᱮᱱ ᱟᱥᱮᱠᱟ᱾ ᱟᱥᱮᱠᱟ ᱦᱚᱞᱮ ᱟᱥᱮᱠᱟ ᱢᱤᱫᱴᱤᱡ ᱱᱚᱝᱠᱟᱱ ᱡᱤᱱᱤᱥ ᱠᱟᱱᱟ ᱛᱟᱵᱚ ᱟᱵᱚ ᱫᱚ᱾ ᱟᱥᱮᱠᱟ ᱫᱚ ᱟᱵᱚ ᱥᱟᱶᱛᱟ ᱨᱮᱱᱟᱜ ᱢᱤᱫᱴᱤᱡ ᱟᱹᱨᱥᱤ ᱠᱟᱱ ᱦᱤᱥᱟᱹᱵ᱾ ᱟᱥᱮᱠᱟ ᱫᱚ ᱢᱤᱫᱴᱤᱡ ᱟᱵᱚ ᱡᱟᱹᱛᱤ ᱨᱮᱱᱟᱜ, ᱢᱟᱱᱮ ᱟᱵᱚ ᱟᱹᱫᱤᱵᱟᱹᱥᱤ ᱠᱚ ᱞᱟᱹᱜᱤᱫ ᱛᱮᱫᱚ ᱤᱧ ᱢᱮᱛᱟᱜᱼᱟ ᱟᱥᱮᱠᱟ ᱦᱩᱭᱩᱜ ᱠᱟᱱᱟ, ᱢᱟᱱᱮ ᱱᱩᱱᱟᱹᱜ ᱢᱟᱨᱟᱝ ᱡᱤᱱᱤᱥ ᱠᱟᱱᱟ᱾ ᱟᱥᱮᱠᱟ ᱨᱮ ᱠᱷᱟᱱ ᱜᱮ ᱟᱵᱚ ᱡᱟᱹᱛᱤ ᱨᱮᱱᱟᱜ ᱩᱯᱨᱩᱢ ᱴᱷᱤᱠᱟᱹᱜᱼᱟ᱾ ᱡᱟᱦᱟᱸ ᱪᱮ ᱢᱟᱱᱮ ᱟᱥᱮᱠᱟ ᱦᱚᱞᱮ ᱢᱤᱫᱴᱤᱡ ᱢᱟᱱᱮ ᱱᱤᱛᱚᱜ ᱢᱟᱱᱮ ᱱᱚᱝᱠᱟᱱ ᱡᱤᱱᱤᱥ ᱦᱚᱸ ᱧᱮᱞᱚᱜ ᱠᱟᱱᱟ᱾ ᱟᱥᱮᱠᱟ ᱦᱚᱸ ᱢᱤᱫᱴᱤᱡ ᱢᱟᱱᱮ ᱟᱥᱮᱠᱟ ᱨᱮᱱᱟᱜ ᱯᱷᱟᱥᱴ ᱡᱤᱱᱤᱥ ᱫᱚ ᱢᱤᱫᱴᱤᱡ ᱞᱚᱜᱚ ᱧᱮᱞ ᱢᱟ᱾ ᱟᱪᱪᱷᱟ, ᱢᱤᱫᱴᱤᱡ ᱟᱵᱚ ᱢᱤᱫᱴᱤᱡ ᱩᱭᱦᱟᱹᱨ ᱢᱟᱥᱮ, ᱟᱪᱪᱷᱟ, ᱯᱟᱴᱷᱟᱱ ᱠᱚ ᱢᱤᱫᱴᱤᱡ ᱢᱟᱱᱮ ᱯᱟᱴᱷᱟᱱ ᱠᱚ ᱢᱤᱫᱴᱤᱡ ᱚᱱᱟ ᱵᱟᱝᱞᱟᱫᱮᱥ ᱯᱟᱴᱷᱟᱱ ᱦᱩᱭᱮᱱ, ᱩᱱᱤ ᱫᱚ ᱯᱟᱠᱤᱥᱛᱟᱱ ᱯᱟᱴᱷᱟᱱ ᱦᱩᱭᱮᱱ, ᱟᱨ ᱵᱟᱝᱟ ᱟᱯᱷᱜᱟᱱᱤᱥᱛᱟᱱ ᱯᱟᱴᱷᱟᱱ ᱦᱩᱭᱮᱱ, ᱡᱟᱦᱟᱱᱤᱡ ᱯᱟᱴᱷᱟᱱ ᱦᱩᱭᱮᱱ, ᱟᱪᱪᱷᱟ, ᱟᱠᱚᱣᱟᱜ ᱞᱚᱜᱚ ᱢᱤᱫᱴᱤᱡ ᱚᱠᱟ ᱞᱮᱠᱟᱱᱟ? ᱡᱟᱦᱟᱸ ᱢᱤᱫᱴᱤᱡ ᱟᱵᱚ ᱟᱥᱮᱠᱟ ᱨᱮᱱᱟᱜ ᱞᱚᱜᱚ ᱪᱮᱛᱟᱱ ᱨᱮ ᱢᱤᱫᱴᱤᱡ ᱤᱧ ᱢᱮᱱᱮᱫ ᱱᱤᱛᱚᱜ, ᱡᱟᱦᱟᱸ ᱟᱵᱚ ᱢᱤᱫᱴᱤᱡ ᱱᱤᱛᱚᱜ ᱟᱥᱮᱠᱟ ᱢᱟ ᱢᱤᱫᱴᱤᱡ ᱵᱟᱝ, ᱵᱟᱠᱷᱟᱱ ᱢᱟ ᱚᱱᱟ ᱢᱟ ᱵᱟᱠᱷᱟᱱ ᱱᱟᱯᱟᱭ ᱜᱮ ᱢᱤᱫᱴᱤᱡ ᱢᱟᱱᱮ ᱟᱨᱦᱚᱸ ᱢᱤᱫᱴᱤᱡ ᱱᱤᱛᱚᱜ ᱟᱥᱮᱠᱟ ᱡᱷᱟᱲᱠᱷᱚᱸᱰ, ᱟᱥᱮᱠᱟ ᱳᱭᱮᱥᱴ ᱵᱮᱝᱜᱚᱞ, ᱟᱥᱮᱠᱟ ᱳᱰᱤᱥᱟ, ᱚᱱᱠᱟ ᱢᱤᱫᱴᱤᱡ ᱜᱩᱱᱟᱹ᱾ ᱟᱨᱦᱚᱸ ᱢᱤᱫᱴᱤᱡ ᱡᱤᱱᱤᱥ ᱥᱮᱸᱫᱽᱨᱟ ᱥᱮᱸᱫᱽᱨᱟ ᱛᱮᱧ ᱧᱮᱞ ᱠᱮᱫ, ᱤᱧᱟᱹᱜ ᱢᱮᱫ ᱱᱚᱡᱚᱨ ᱛᱮ ᱢᱤᱫᱴᱤᱡ ᱦᱮᱡ ᱮᱱᱟ, ᱚᱞ ᱤᱱᱰᱤᱭᱟ ᱟᱥᱮᱠᱟ᱾ ᱦᱮᱞᱮ ᱵᱚᱭᱦᱟ ᱠᱚ ᱛᱟᱵᱚᱱ, ᱱᱚᱣᱟ ᱡᱤᱱᱤᱥ ᱦᱚᱸ ᱢᱤᱫᱴᱤᱡ ᱵᱟᱹᱧ ᱴᱷᱤᱠᱟᱹ ᱫᱟᱲᱮᱭᱟᱜ ᱠᱟᱱᱟ᱾ ᱦᱮᱞᱮ ᱚᱞ ᱤᱱᱰᱤᱭᱟ ᱟᱥᱮᱠᱟ ᱪᱮᱫ, ᱟᱨ ᱟᱥᱮᱠᱟ ᱡᱷᱟᱲᱠᱷᱚᱸᱰ, ᱟᱥᱮᱠᱟ ᱳᱭᱮᱥᱴ ᱵᱮᱝᱜᱚᱞ, ᱟᱥᱮᱠᱟ ᱳᱰᱤᱥᱟ᱾ ᱦᱮᱞᱮ ᱱᱩᱠᱩ ᱢᱟ ᱵᱟᱠᱷᱟᱱ ᱢᱟ ᱱᱩᱠᱩ ᱢᱟ ᱯᱮᱭᱟ ᱡᱤᱱᱤᱥ ᱢᱟ ᱢᱟᱲᱟᱝ ᱵᱤᱱ ᱴᱷᱤᱠᱟᱹ ᱫᱟᱲᱮᱭᱟᱜ ᱠᱟᱱᱟ᱾ ᱟᱥᱮᱠᱟ ᱡᱷᱟᱲᱠᱷᱚᱸᱰ ᱦᱩᱭᱩᱜ ᱠᱟᱱᱟ, ᱡᱷᱟᱲᱠᱷᱚᱸᱰ ᱥᱴᱮᱴ ᱨᱮ ᱞᱟᱹᱜᱤᱫ ᱠᱚ ᱛᱮᱭᱟᱨ ᱞᱮᱫᱼᱟ᱾ ᱟᱥᱮᱠᱟ ᱵᱮᱝᱜᱚᱞ, ᱚᱱᱟ ᱵᱟᱫ, ᱚᱱᱟ ᱵᱮᱝᱜᱚᱞ ᱞᱟᱹᱜᱤᱫ ᱠᱚ ᱛᱮᱭᱟᱨ ᱞᱮᱫᱼᱟ᱾ ᱟᱥᱮᱠᱟ ᱳᱰᱤᱥᱟ, ᱳᱰᱤᱥᱟ ᱞᱟᱹᱜᱤᱫ ᱠᱚ ᱛᱮᱭᱟᱨ ᱞᱮᱫᱼᱟ᱾ ᱦᱮᱞᱮ ᱚᱞ ᱤᱱᱰᱤᱭᱟ ᱟᱹᱫᱤᱵᱟᱹᱥᱤ ᱚᱱᱟ ᱢᱟ ᱱᱟᱦᱟᱜ ᱤᱧ ᱢᱟ ᱥᱮᱸᱫᱽᱨᱟ ᱥᱮᱸᱫᱽᱨᱟ ᱛᱮ ᱚᱱᱟ ᱢᱮᱱ ᱠᱟᱛᱮ ᱟᱯᱱᱟᱨ ᱢᱟ ᱠᱚᱠᱞᱚ ᱦᱚᱲ ᱦᱟᱸᱰᱮ ᱱᱟᱰᱮ ᱩᱱᱟᱹᱜ ᱵᱟᱵᱚᱱ ᱥᱮᱸᱫᱽᱨᱟᱭᱟ᱾ ᱛᱟᱦᱞᱮ ᱛᱮᱦᱮᱧ ᱧᱮᱞ ᱠᱮᱫ ᱠᱷᱟᱱ ᱢᱚᱱᱮᱨᱮ ᱢᱤᱫᱴᱤᱡ ᱤᱧᱟᱹᱜ ᱛᱤᱧ ᱢᱟᱱᱮ ᱠᱚᱥᱪᱮᱱ ᱦᱮᱡ ᱮᱱᱟ, ᱤᱧ ᱱᱤᱡᱮ ᱱᱤᱡ ᱤᱧ ᱠᱚᱥᱪᱮᱱ ᱮᱱᱟ, ᱟᱪᱪᱷᱟ, ᱱᱚᱣᱟ ᱫᱚ ᱢᱤᱫᱴᱤᱡ ᱪᱮᱫ ᱠᱟᱱᱟ? ᱪᱮᱫ ᱞᱮᱠᱟᱨᱮ ᱚᱠᱟ ᱠᱷᱚᱱᱟᱜ ᱚᱠᱟ ᱛᱮᱭᱟᱨ ᱮᱱᱟ? ᱟᱥᱮᱠᱟ ᱨᱮᱱᱟᱜ ᱵᱤᱪᱟᱨ ᱵᱮᱵᱚᱥᱛᱷᱟ ᱟᱨ ᱢᱤᱫᱴᱤᱡ ᱡᱤᱱᱤᱥ ᱦᱚᱸ, ᱡᱟᱦᱟᱱᱟᱜ ᱜᱮ ᱦᱩᱭᱩᱜᱼᱟ, ᱚᱱᱟ ᱫᱚ ᱡᱟᱦᱟᱱ ᱜᱮ ᱟᱯᱮ ᱠᱚᱢᱮᱱᱴ ᱢᱟᱫᱽᱫᱷᱚᱢ ᱛᱮᱯᱮ ᱞᱟᱹᱭᱟᱹᱧ ᱜᱮᱭᱟ, ᱦᱮᱞᱮ ᱚᱱᱟ ᱚᱞ ᱤᱱᱰᱤᱭᱟ ᱟᱥᱮᱠᱟ ᱨᱮᱱᱟᱜ ᱵᱤᱥᱚᱭ ᱛᱮ ᱚᱱᱟ ᱠᱚᱢᱮᱱᱴ ᱛᱮᱯᱮ ᱞᱟᱹᱭᱟᱹᱧ ᱜᱮᱭᱟ ᱢᱮᱱᱛᱮ ᱢᱤᱫᱴᱟᱝ᱾ ᱠᱤᱱᱛᱩ ᱟᱥᱮᱠᱟ ᱵᱮᱜᱚᱨ ᱫᱚ ᱟᱵᱚ ᱥᱟᱶᱛᱟ ᱫᱚ ᱥᱩᱥᱟᱹᱨᱚᱜ ᱢᱩᱥᱠᱤᱞ ᱜᱮᱭᱟ, ᱪᱮ ᱥᱟᱶᱛᱟ ᱵᱟᱧᱪᱟᱣ ᱫᱚ ᱢᱩᱥᱠᱤᱞᱟ ᱛᱤᱥ ᱨᱮᱦᱚᱸ᱾ ᱟᱨ ᱟᱥᱮᱠᱟ ᱨᱮᱱᱟᱜ ᱱᱚᱣᱟ ᱡᱩᱰᱤᱥᱤᱭᱟᱨᱤ ᱥᱤᱥᱴᱮᱢ ᱡᱟᱦᱟᱸ ᱪᱮ ᱢᱟᱱᱮ ᱟᱥᱮᱠᱟ ᱨᱮᱦᱚᱸ ᱛᱟᱵᱚ ᱢᱮᱱᱟᱜᱼᱟ ᱡᱩᱰᱤᱥᱤᱭᱟᱨᱤ ᱥᱤᱥᱴᱮᱢ, ᱚᱸᱰᱮ ᱫᱚ ᱚᱱᱞᱤ ᱚᱱᱟ ᱚᱞ ᱞᱟᱹᱜᱤᱫ ᱪᱮ ᱚᱞ ᱪᱤᱠᱤ ᱞᱟᱹᱜᱤᱫ ᱯᱟᱥᱱᱟᱣ ᱞᱟᱹᱜᱤᱫ ᱫᱚ ᱵᱟᱹᱱᱩᱜ᱾ ᱡᱩᱰᱤᱥᱤᱭᱟᱨᱤ ᱥᱤᱥᱴᱮᱢ ᱚᱱᱟ ᱡᱤᱱᱤᱥ ᱦᱚᱸ ᱡᱟᱦᱟᱸ ᱛᱤᱱᱟᱹᱜ ᱵᱷᱳᱨ ᱟᱵᱚ ᱥᱳᱥᱟᱭᱴᱤ ᱵᱟᱵᱚᱱ ᱟᱰᱚᱯᱴ ᱟᱠᱟᱫᱼᱟ, ᱟᱵᱚ ᱫᱚ ᱛᱤᱥ ᱨᱮᱦᱚᱸ ᱪᱮᱫ ᱦᱚᱸ ᱛᱟᱵᱚ ᱵᱟᱵᱚᱱ ᱪᱮᱠᱟ ᱫᱟᱲᱮᱭᱟᱜᱼᱟ᱾ ᱟᱨ ᱚᱱᱟ ᱫᱚ ᱜᱮᱨᱮᱱᱴᱤ ᱜᱮᱭᱟ᱾ ᱟᱨ ᱟᱵᱚ ᱟᱰᱚᱯᱴ ᱦᱩᱭᱟᱵᱚᱱ ᱜᱮᱭᱟ᱾ ᱟᱨ ᱡᱩᱫᱤ ᱵᱟᱝᱵᱚᱱ ᱟᱰᱚᱯᱴᱟ, ᱮᱱᱠᱷᱟᱱ ᱡᱟᱦᱟᱸ ᱛᱤᱱᱟᱹᱜ ᱜᱮ, ᱡᱟᱦᱟᱸ ᱛᱤᱱᱟᱹᱜ ᱦᱚᱲ ᱵᱚᱱ ᱫᱚᱱ ᱢᱟᱵᱚᱱ, ᱨᱟᱜᱽ ᱢᱟᱵᱚᱱ, ᱪᱮᱫ ᱦᱚᱸ ᱵᱟᱝᱵᱚᱱ ᱪᱮᱠᱟ ᱫᱟᱲᱮᱭᱟᱜᱼᱟ, ᱪᱮ ᱪᱮᱫ ᱦᱚᱸ ᱵᱟᱭ ᱦᱩᱭᱩᱜ ᱜᱮᱭᱟ᱾ ᱚᱱᱟ ᱠᱷᱟᱹᱛᱤᱨ ᱱᱤᱭᱟᱹ ᱫᱚ ᱢᱟ, ᱱᱤᱭᱟᱹ ᱠᱷᱟᱴᱚ ᱢᱚᱪᱟ ᱛᱮᱜᱮ ᱡᱟᱦᱟᱸᱧ ᱰᱤᱥᱠᱟᱥᱚᱱ ᱠᱮᱫ ᱱᱚᱣᱟ ᱨᱮ, ᱛᱟᱵᱚ ᱦᱩᱭᱩᱜ ᱛᱚ ᱡᱟᱦᱟᱱᱟᱜ ᱜᱮᱯᱮ ᱵᱩᱜᱤ ᱵᱟᱹᱲᱤᱡ ᱟᱯᱮ ᱯᱮ ᱞᱟᱹᱭᱟᱹᱧ ᱜᱮᱭᱟ᱾ ᱡᱮᱦᱮᱛᱩ ᱢᱟᱱᱮ ᱱᱤᱛᱚᱜ ᱱᱩᱱᱟᱹᱜ ᱦᱟᱱᱮ ᱚᱱᱮ ᱚᱱᱠᱟ ᱠᱟᱛᱮ ᱯᱟᱨᱴᱤ ᱛᱮᱢᱟ ᱚᱱᱠᱟ ᱛᱮᱢᱟ ᱦᱟᱱᱮ JMM, AJSU, ᱦᱟᱱᱮ BJD, BJP ᱜᱚᱴᱟ ᱜᱮ ᱟᱵᱚᱨᱮᱱ ᱦᱚᱲ ᱜᱮ ᱢᱮᱱᱟᱜ ᱟᱠᱟᱫ᱾ ᱮᱱᱠᱷᱟᱱ ᱚᱠᱚᱭ ᱫᱚ ᱵᱚᱭᱦᱟ ᱟᱵᱚᱨᱮᱱ ᱵᱟᱝ ᱠᱟᱱᱟᱭ ᱢᱟᱥᱮ? BJD ᱨᱤᱱᱤᱡ ᱦᱚᱲ ᱟᱵᱚᱭᱤᱡ ᱮ ᱵᱟᱝ ᱠᱟᱱᱟ, ᱪᱮ ᱢᱟᱱᱮ BJP ᱨᱤᱱᱤᱡ ᱦᱚᱲᱮ ᱵᱟᱝ ᱠᱟᱱᱟ, ᱪᱮ JMM ᱨᱤᱱᱤᱡ, ᱚᱠᱚᱭ ᱫᱚ ᱮᱱᱠᱷᱟᱱ ᱟᱵᱚᱭᱤᱡ ᱠᱟᱱᱟᱭ ᱢᱟ? ᱟᱵᱚ ᱢᱟ ᱟᱵᱚ ᱜᱮᱵᱚᱱ ᱨᱟᱯᱟᱪᱟᱜ ᱠᱟᱱᱟ, ᱮᱱᱠᱷᱟᱱ ᱟᱵᱚ ᱥᱟᱶᱛᱟ ᱪᱮᱫ ᱞᱮᱠᱟ ᱵᱚᱱ ᱥᱩᱥᱟᱹᱨᱟ, ᱪᱮᱫ ᱞᱮᱠᱟ ᱦᱚᱲ ᱵᱚ, ᱟᱨ ᱵᱚᱱ ᱢᱮᱱᱮᱫᱼᱟ, ᱵᱟᱝ, ᱟᱵᱚ ᱫᱚ ᱡᱩᱢᱤᱫᱚᱜᱼᱟ ᱵᱚᱱ ᱟᱹᱫᱤᱵᱟᱹᱥᱤ, ᱪᱮᱫ ᱞᱮᱠᱟ ᱨᱮᱵᱚᱱ ᱡᱩᱢᱤᱫᱚᱜᱼᱟ? ᱱᱮᱜᱼᱮ ᱱᱤᱭᱟᱹ ᱡᱤᱱᱤᱥ ᱨᱮᱱᱟᱜ ᱜᱮ ᱢᱤᱫᱴᱤᱡ ᱠᱚᱥᱪᱮᱱ ᱨᱮᱱᱟᱜ ᱮᱱᱥᱟᱨ ᱯᱮ ᱤᱢᱟᱹᱧᱟ, ᱚᱱᱟ ᱮᱱᱥᱟᱨ ᱤᱧ ᱠᱷᱚᱡᱚᱜ ᱠᱟᱹᱱᱟᱹᱧ ᱛᱟᱵᱚ᱾ ᱠᱷᱚᱡ ᱡᱩᱫᱤᱧ ᱧᱟᱢ ᱞᱮᱠᱷᱟᱱ ᱵᱷᱟᱹᱵᱤᱭᱟᱹᱧ, ᱡᱟᱦᱳᱠ ᱟᱞᱮ ᱵᱷᱚᱸᱡᱽ ᱫᱤᱥᱚᱢ ᱞᱮ ᱟᱞᱟᱜᱽ ᱫᱟᱲᱮᱭᱟᱜ ᱜᱮᱭᱟ, ᱢᱚᱭᱩᱨᱵᱷᱚᱸᱡᱽ ᱥᱴᱮᱴ ᱢᱤᱫᱴᱤᱡ ᱦᱩᱭᱩᱜ ᱜᱮᱭᱟ᱾ ᱟᱨ ᱱᱚᱣᱟ ᱡᱤᱱᱤᱥ ᱦᱚᱸ ᱡᱩᱫᱤ ᱵᱟᱭ ᱦᱩᱭᱩᱜᱼᱟ, ᱟᱹᱰᱤ ᱜᱮ ᱢᱩᱥᱠᱤᱞ ᱜᱮᱭᱟ, ᱟᱹᱰᱤ ᱜᱮ ᱥᱟᱺᱜᱤᱧᱟ, ᱟᱨ ᱥᱮᱴᱮᱨᱚᱜ ᱫᱚ ᱢᱩᱥᱠᱤᱞ ᱜᱮᱭᱟ, ᱡᱟᱦᱟᱸ ᱪᱮ ᱢᱟᱱᱮ ᱟᱵᱚ ᱟᱹᱫᱤᱢ ᱡᱟᱹᱛᱤ ᱫᱚ ᱥᱩᱥᱟᱹᱨᱚᱜ᱾ ᱟᱨ ᱱᱤᱱᱟᱹᱜ ᱜᱮ ᱢᱮᱱ ᱠᱟᱛᱮ ᱢᱟ ᱛᱚ ᱠᱷᱟᱱ ᱛᱮᱦᱮᱧ ᱟᱵᱮᱱ ᱠᱷᱚᱱ ᱥᱟᱱᱟᱢ ᱠᱚᱴᱷᱮᱱ ᱵᱤᱫᱟᱹᱭ ᱤᱫᱤᱭᱮᱫᱼᱟ᱾ ᱢᱩᱪᱟᱹᱫ ᱨᱮ ᱢᱟ ᱛᱚ ᱠᱷᱟᱱ ᱥᱟᱱᱟᱢ ᱠᱚ ᱟᱨᱦᱚᱸ ᱡᱚᱦᱟᱨ ᱜᱮ, ᱟᱨᱦᱚᱸ ᱢᱟᱨᱟᱝ ᱵᱩᱨᱩ ᱦᱤᱨᱞᱟᱹ ᱡᱟᱭ ᱡᱤᱱ ᱡᱟᱦᱮᱨ ᱟᱭᱳ᱾ ᱢᱟ ᱛᱚᱵᱮ ᱠᱷᱟᱱ ᱵᱷᱤᱰᱤᱭᱳ ᱱᱚᱰᱮ ᱜᱮ ᱢᱩᱪᱟᱹᱫ ᱠᱮᱫᱼᱟ᱾